ᱡᱚᱛᱚ ᱠᱚ ᱡᱚᱭ ᱢᱟᱹᱥᱤ, ᱜᱩᱱᱢᱟᱱ ᱡᱚᱦᱟᱨ ᱤᱥᱚᱨ ᱵᱟᱵᱟᱧ ᱮᱢᱟᱭ ᱠᱟᱱᱟ᱾ ᱟᱨ ᱤᱧ ᱢᱚᱡᱮ ᱫᱚᱦᱚ ᱠᱟᱹᱫᱤᱧ ᱧᱩᱛᱩᱢ ᱛᱮ, ᱟᱥᱚᱜ ᱠᱟᱹᱱᱟᱹᱧ ᱟᱯᱮ ᱦᱚᱸ ᱥᱟᱱᱟᱢ ᱠᱚ ᱢᱚᱡᱽ ᱜᱮ ᱢᱮᱱᱟᱜ ᱯᱮᱭᱟ, ᱫᱩᱞᱟᱹᱲᱤᱭᱟᱹ ᱵᱚᱭᱦᱟ ᱢᱤᱥᱨᱟ ᱠᱚ᱾ ᱢᱮᱱᱠᱷᱟᱱ ᱛᱮᱦᱮᱧ ᱫᱩᱞᱟᱹᱲᱤᱭᱟᱹ ᱠᱚ ᱟᱯᱮ ᱥᱟᱢᱟᱝ ᱨᱮ ᱱᱚᱣᱟ ᱜᱮ ᱤᱧ ᱟᱵᱚ ᱛᱟᱞᱟᱨᱮ ᱱᱚᱣᱟ ᱜᱮ ᱢᱤᱫ ᱵᱤᱥᱚᱭ ᱞᱟᱹᱜᱤᱫ ᱤᱧ ᱦᱮᱡ ᱟᱠᱟᱱᱟ, ᱟᱨ ᱚᱱᱟ ᱫᱚ ᱠᱟᱱᱟ ᱤᱥᱚᱨᱟᱜ ᱠᱟᱛᱷᱟ ᱵᱚᱱ ᱟᱸᱡᱚᱢᱟ ᱱᱤᱭᱟᱹ ᱚᱠᱛᱮ ᱨᱮ᱾ ᱟᱨ ᱚᱱᱟ ᱫᱚᱵᱚᱱ ᱧᱟᱢᱟ, ᱢᱮᱛᱟᱜ ᱢᱮ, ᱴᱚᱯᱤᱠ ᱠᱟᱱ ᱛᱤᱧᱟᱹ, ᱤᱧᱟᱹᱜ ᱟᱥᱚᱞ ᱚᱠᱟᱴᱟᱜ ᱵᱤᱥᱚᱭ ᱠᱟᱱᱟ ᱨᱚᱲ ᱨᱮᱭᱟᱜ, ᱟᱨ ᱚᱱᱟ ᱵᱤᱥᱚᱭ ᱫᱚ ᱱᱚᱣᱟ ᱠᱟᱱ ᱛᱤᱧᱟᱹ, ᱤᱥᱚᱨ ᱵᱟᱵᱟ ᱫᱚ ᱡᱤᱥᱩ ᱢᱟᱹᱥᱤ ᱦᱚᱛᱮ ᱛᱮ ᱟᱵᱚ ᱢᱤᱫᱴᱮᱱ ᱱᱚᱝᱠᱟᱱ ᱡᱤᱱᱤᱥᱮ ᱮᱢ ᱠᱟᱣᱟᱫ ᱵᱚᱱᱟ, ᱚᱱᱮ ᱚᱠᱟᱴᱟᱜ ᱫᱚ ᱛᱮᱦᱮᱧ ᱫᱷᱟᱹᱨᱛᱤ ᱦᱚᱸ ᱵᱟᱭ ᱮᱢ ᱫᱟᱲᱮᱭᱟᱵᱚᱱᱟ, ᱚᱱᱟ ᱫᱚ ᱢᱤᱫᱴᱮᱱ ᱠᱤᱪᱨᱤᱡ ᱠᱟᱱᱟ᱾ ᱟᱨ ᱡᱚᱦᱚᱱ ᱥᱚᱫᱚᱨ ᱵᱚᱱ ᱯᱟᱲᱦᱟᱣ ᱞᱮᱠᱷᱟᱱ ᱯᱩᱛᱷᱤ, ᱚᱱᱟ ᱨᱮᱭᱟᱜ 22 ᱨᱮᱭᱟᱜ 14 ᱨᱮ ᱢᱮᱱᱮᱫ ᱠᱟᱱᱟ, 22 ᱨᱮᱭᱟᱜ 14 ᱨᱮ ᱱᱚᱣᱟᱭ ᱢᱮᱱᱮᱫ ᱠᱟᱱᱟ, ᱫᱩᱞᱟᱹᱲᱤᱭᱟᱹ ᱠᱚ, 22 ᱨᱮᱭᱟᱜ 14 ᱫᱚ ᱱᱚᱝᱠᱟᱭ ᱚᱞ ᱟᱠᱟᱱᱟ, ᱚᱸᱰᱮ ᱢᱮᱱᱮᱫ ᱠᱟᱱᱟ, "ᱵᱷᱟᱹᱜᱟᱱ ᱜᱮᱭᱟ ᱠᱚ ᱩᱱᱠᱩ ᱚᱠᱚᱭ ᱟᱠᱚᱣᱟᱜ ᱩᱭᱩᱱᱟᱜ ᱟᱝᱜᱽᱨᱚᱵ ᱠᱚ ᱟᱹᱨᱩᱵ ᱥᱟᱯᱷᱟᱭᱮᱫ ᱠᱟᱱ ᱛᱟᱠᱚ, ᱟᱨ ᱚᱠᱚᱭ ᱟᱠᱚᱣᱟᱜ ᱩᱭᱩᱱᱟᱜ ᱟᱝᱜᱽᱨᱚᱵ ᱠᱚ ᱟᱹᱨᱩᱵ ᱥᱟᱯᱷᱟᱭᱮᱫ ᱠᱟᱱ ᱛᱟᱠᱚ, ᱩᱱᱠᱩ ᱫᱚ ᱡᱤᱭᱚᱱ ᱨᱮᱭᱟᱜ ᱡᱤᱴᱩᱯ ᱨᱮ ᱵᱟᱠᱚ ᱮᱲᱮᱜᱼᱟ᱾" ᱫᱩᱞᱟᱹᱲᱤᱭᱟᱹ ᱠᱚ, ᱮᱱᱛᱮ ᱱᱚᱣᱟ ᱤᱭᱟᱹ ᱛᱮᱜᱮ ᱵᱟᱭ ᱮᱲᱮᱜᱼᱟ, ᱩᱱᱤ ᱫᱚ ᱪᱮᱫᱟᱜ ᱵᱟᱭ ᱮᱲᱮᱜᱼᱟ? ᱮᱱᱛᱮ ᱩᱱᱤ ᱫᱚ ᱡᱤᱥᱩ ᱢᱟᱹᱥᱤ ᱟᱛᱟᱝ ᱠᱟᱫᱮ ᱡᱤᱭᱚᱱ ᱡᱟᱣ ᱦᱤᱞᱳᱜ ᱩᱱᱤ ᱫᱚ ᱤᱥᱚᱨ ᱵᱟᱵᱟ ᱴᱷᱮᱡ ᱡᱤᱢᱟᱹᱭᱮᱫ ᱠᱟᱱ ᱛᱟᱭᱟ᱾ ᱛᱮᱦᱮᱧ ᱟᱵᱚ ᱪᱮᱫ ᱡᱤᱥᱩ ᱢᱟᱹᱥᱤ ᱵᱚᱱ ᱟᱛᱟᱝ ᱠᱟᱫᱮ ᱡᱤᱭᱚᱱ ᱰᱷᱤᱞᱤ ᱥᱤᱞᱤ ᱵᱚᱱ ᱫᱚᱦᱚᱭᱮᱫ ᱠᱟᱱᱟ? ᱡᱤᱥᱩ ᱢᱟᱹᱥᱤ ᱵᱚᱱ ᱦᱚᱨᱚᱜ ᱠᱟᱫᱮ ᱡᱤᱭᱚᱱ ᱪᱮᱫ ᱟᱹᱣᱲᱤ ᱜᱮᱵᱚᱱ ᱫᱚᱦᱚᱭᱮᱫ ᱠᱟᱱᱟ? ᱡᱤᱥᱩ ᱢᱟᱹᱥᱤ ᱵᱚᱱ ᱦᱚᱨᱚᱜ ᱠᱟᱫᱮ ᱡᱤᱭᱚᱱ ᱪᱮᱫ ᱵᱮᱠᱟᱨ ᱵᱚᱱ ᱫᱚᱦᱚᱭᱮᱫ ᱠᱟᱱᱟ? ᱡᱩᱫᱤ ᱵᱮᱠᱟᱨ ᱜᱮᱢ ᱫᱚᱦᱚᱭᱮᱫ ᱠᱟᱱ ᱠᱷᱟᱡ, ᱱᱤᱭᱟᱹ ᱵᱟᱰᱟᱭ ᱢᱮ, ᱟᱢ ᱫᱚ ᱡᱤᱭᱚᱱ ᱨᱮ ᱵᱟᱢ ᱵᱚᱞᱚᱜᱼᱟ᱾ ᱦᱟᱞᱮᱞᱩᱭᱟ᱾ ᱱᱤᱭᱟᱹ ᱵᱟᱰᱟᱭ ᱢᱮ, ᱟᱢ ᱫᱚ ᱡᱤᱭᱚᱱ ᱛᱮ ᱵᱟᱢ ᱵᱚᱞᱚᱜᱼᱟ᱾ ᱛᱤᱱ ᱦᱟᱹᱵᱤᱡ ᱟᱢ ᱫᱚ ᱵᱟᱢ ᱟᱹᱨᱩᱵ ᱥᱟᱯᱷᱟᱭᱟ, ᱛᱤᱱ ᱦᱟᱹᱵᱤᱡ ᱟᱢ ᱫᱚ ᱡᱤᱥᱩ ᱢᱟᱹᱥᱤ ᱨᱮ ᱵᱟᱢ ᱥᱩᱨᱩᱜᱼᱟ, ᱛᱤᱱ ᱦᱟᱹᱵᱤᱡ ᱟᱢ ᱫᱚ ᱤᱥᱚᱨ ᱵᱟᱵᱟ ᱨᱮ ᱟᱢ ᱛᱮᱫ ᱵᱟᱢ ᱮᱢᱚᱜᱚᱜᱼᱟ ᱫᱩᱞᱟᱹᱲᱤᱭᱟᱹ, ᱩᱱ ᱦᱟᱹᱵᱤᱡ ᱟᱢ ᱫᱚ ᱤᱥᱚᱨ ᱨᱮᱱᱮᱢ ᱵᱟᱝ ᱠᱟᱱᱟ᱾ ᱛᱮᱦᱮᱧ ᱟᱹᱰᱤ ᱡᱚᱠᱷᱮᱡ ᱨᱮ ᱫᱩᱞᱟᱹᱲᱤᱭᱟᱹ ᱵᱟᱨᱭᱟ ᱵᱤᱥᱚᱭ ᱨᱮ ᱟᱹᱰᱤ ᱵᱷᱩᱞ ᱧᱮᱞᱚᱜ ᱠᱟᱱᱟ᱾ ᱜᱤᱨᱡᱟᱹ ᱢᱟᱵᱚᱱ ᱪᱟᱞᱟᱜ ᱠᱟᱱ ᱜᱮ, ᱤᱥᱟᱹᱭ ᱢᱟᱵᱚᱱ ᱤᱥᱟᱹᱭ ᱠᱟᱱ ᱜᱮ, ᱢᱮᱱᱠᱷᱟᱱ ᱟᱹᱰᱤ ᱡᱚᱠᱷᱮᱡ ᱨᱮ ᱛᱮᱦᱮᱧ ᱟᱵᱚᱣᱟᱜ ᱱᱚᱣᱟ ᱜᱤᱨᱡᱟᱹ ᱵᱚᱱ ᱪᱟᱞᱟᱜ ᱠᱟᱱᱟ, ᱛᱮᱦᱮᱧ ᱜᱤᱨᱡᱟᱹ ᱪᱟᱞᱟᱣ ᱠᱟᱛᱮᱫ ᱟᱨ ᱤᱥᱟᱹᱭ ᱠᱟᱛᱮᱫ ᱡᱟᱭᱡᱩᱜᱽ ᱡᱤᱭᱚᱱ ᱫᱚ ᱵᱟᱝ ᱧᱟᱢᱚᱜᱼᱟ᱾ ᱢᱮᱱᱠᱷᱟᱱ ᱡᱤᱭᱚᱱ ᱟᱨ ᱡᱟᱭᱡᱩᱜᱽ ᱡᱤᱭᱚᱱ ᱡᱩᱫᱤ ᱧᱟᱧᱟᱢ ᱥᱟᱱᱟᱭᱮᱫ ᱵᱚᱱ ᱠᱷᱟᱱ, ᱩᱱᱨᱮ ᱧᱟᱢᱚᱜᱼᱟ᱾ ᱛᱤᱱᱨᱮ ᱟᱵᱚ ᱫᱚ, ᱢᱮᱛᱟᱜ ᱢᱮ, ᱛᱤᱱᱨᱮ ᱟᱵᱚ ᱫᱚ ᱤᱥᱚᱨᱟᱜ ᱠᱟᱛᱷᱟ ᱨᱮᱵᱚᱱ ᱪᱟᱞᱟᱜ ᱠᱟᱱᱟ ᱫᱩᱞᱟᱹᱲᱤᱭᱟᱹ ᱠᱚ᱾ ᱱᱟᱣᱟ ᱰᱟᱦᱟᱨ ᱨᱮᱭᱟᱜ ᱢᱚᱛᱞᱚᱵ ᱫᱚ ᱱᱚᱣᱟ ᱠᱟᱱᱟ ᱫᱩᱞᱟᱹᱲᱤᱭᱟᱹ ᱠᱚ, ᱛᱤᱱᱨᱮ ᱟᱢ ᱫᱚ ᱟᱢᱟᱜ ᱚᱠᱟᱴᱟᱜ ᱢᱟᱨᱮ ᱡᱤᱭᱚᱱ ᱛᱟᱦᱮᱸ ᱠᱟᱱ ᱛᱟᱢᱟ, ᱚᱱᱟ ᱡᱚᱛᱚᱭᱮᱢ ᱚᱪᱚᱜ ᱠᱟᱜᱼᱟ, ᱟᱨ ᱱᱟᱣᱟ ᱚᱠᱟᱴᱟᱜ ᱡᱤᱥᱩ ᱢᱟᱹᱥᱤ ᱮᱢ ᱠᱟᱜ ᱢᱮ, ᱤᱥᱚᱨ ᱵᱟᱵᱟ ᱟᱡ ᱨᱮᱱ ᱦᱚᱯᱚᱱ ᱡᱤᱥᱩ ᱢᱟᱹᱥᱤ ᱦᱚᱛᱮᱛᱮ ᱱᱟᱣᱟ ᱡᱤᱭᱚᱱ ᱚᱠᱟᱴᱟᱜ ᱵᱚᱱ ᱧᱟᱢ ᱟᱠᱟᱫ, ᱱᱚᱣᱟ ᱡᱤᱭᱚᱱ ᱟᱢ ᱫᱚ ᱡᱟᱣ ᱦᱤᱞᱳᱜ ᱡᱚᱜᱟᱲ ᱡᱚᱛᱚᱱ ᱨᱮᱭᱟᱜ ᱡᱟᱹᱨᱩᱲ ᱢᱮᱱᱟᱜ ᱛᱟᱢᱟ᱾ ᱟᱨ ᱛᱤᱱ ᱦᱟᱹᱵᱤᱡ ᱵᱟᱢ ᱡᱚᱜᱟᱲ ᱡᱚᱛᱚᱱᱟ, ᱛᱤᱱ ᱦᱟᱹᱵᱤᱡ ᱚᱱᱟ ᱞᱟᱹᱜᱤᱫ ᱛᱮ ᱥᱚᱢᱚᱭ ᱵᱟᱢ ᱮᱢᱟ, ᱛᱤᱱ ᱦᱟᱹᱵᱤᱡ ᱟᱢ ᱫᱚ ᱱᱚᱣᱟ ᱵᱟᱢ ᱦᱩᱫᱤᱥᱟ ᱢᱮᱱᱛᱮ ᱤᱧ ᱫᱚ ᱤᱥᱚᱨ ᱨᱮᱱ ᱠᱟᱹᱱᱟᱹᱧ, ᱩᱱ ᱦᱟᱹᱵᱤᱡ ᱟᱢ ᱫᱚ ᱤᱥᱚᱨᱟᱜ ᱨᱟᱡᱽ ᱨᱮᱱ ᱦᱚᱯᱚᱱ ᱫᱚ ᱵᱟᱢ ᱦᱩᱭ ᱫᱟᱲᱮᱭᱟᱜᱼᱟ ᱫᱩᱞᱟᱹᱲᱤᱭᱟᱹ ᱠᱚ᱾ ᱚᱱᱟ ᱤᱭᱟᱹᱛᱮ ᱱᱚᱣᱟ ᱜᱮ ᱢᱮᱢᱮᱱ ᱥᱟᱱᱟᱭᱮᱫᱤᱧ ᱠᱟᱱᱟ, ᱤᱧ ᱫᱚ ᱱᱚᱣᱟ ᱜᱮ ᱤᱧ ᱫᱚ ᱨᱚᱨᱚᱲ ᱥᱟᱱᱟᱭᱮᱫᱤᱧ ᱠᱟᱱᱟ᱾ ᱛᱮ ᱵᱟᱭᱵᱮᱞ ᱚᱠᱟᱭ ᱢᱮᱛᱟ ᱵᱚᱱ ᱠᱟᱱᱟ ᱫᱩᱞᱟᱹᱲᱤᱭᱟᱹ ᱠᱚ, ᱛᱮᱦᱮᱧ ᱵᱚᱱ ᱯᱟᱲᱦᱟᱣ ᱞᱮᱠᱷᱟᱡ, ᱛᱮᱦᱮᱧ ᱵᱚᱱ ᱧᱮᱞ ᱞᱮᱠᱷᱟᱡ ᱟᱵᱚ ᱫᱚ ᱵᱩᱜᱤ ᱠᱟᱹᱢᱤ ᱞᱟᱹᱜᱤᱫ, ᱵᱷᱟᱹᱜᱤ ᱠᱟᱹᱢᱤ ᱞᱟᱹᱜᱤᱫ ᱤᱥᱚᱨᱮ ᱵᱟᱪᱷᱟᱣ ᱟᱠᱟᱫ ᱵᱚᱱᱟ᱾ ᱡᱟᱦᱟᱸᱴᱟᱜ ᱯᱚᱨᱤᱥᱛᱷᱤᱛᱤ ᱨᱮᱜᱮ ᱢᱮᱱᱟᱢ, ᱟᱢ ᱫᱚ ᱵᱩᱜᱤ ᱠᱟᱹᱢᱤ ᱦᱩᱭᱩᱜ ᱛᱟᱢᱟ᱾ ᱡᱟᱦᱟᱸᱴᱟᱜ ᱡᱟᱭᱜᱟ ᱨᱮᱜᱮ ᱢᱮᱱᱟᱢ, ᱟᱨᱢᱤ ᱠᱚᱵᱚᱱ ᱧᱮᱞ ᱞᱮᱠᱚ ᱠᱷᱟᱡ, ᱯᱩᱞᱤᱥ ᱠᱚᱵᱚᱱ ᱧᱮᱞ ᱞᱮᱠᱚ ᱠᱷᱟᱡ, ᱩᱱᱠᱩ ᱡᱟᱦᱟᱸ ᱠᱚ ᱡᱮᱢᱮᱫ ᱮᱱ, ᱛᱮᱦᱮᱧ ᱩᱱᱠᱩᱣᱟᱜ ᱥᱟᱯᱟᱵ ᱛᱟᱦᱮᱱ ᱠᱟᱱ ᱛᱟᱠᱚᱣᱟ ᱡᱮ ᱩᱱᱤ ᱫᱚ ᱯᱷᱟᱞᱱᱟ ᱫᱚ ᱰᱨᱮᱥ ᱛᱮᱜᱮᱢ ᱩᱨᱩᱢ ᱫᱟᱲᱮᱭᱟᱜᱼᱟ, ᱱᱚᱣᱟ ᱠᱟᱹᱢᱤᱭᱟ ᱦᱚᱲ ᱠᱟᱱᱟᱭ ᱢᱮᱱᱛᱮ᱾ ᱛᱮᱦᱮᱧ ᱟᱵᱚᱣᱟᱜ ᱰᱨᱮᱥ ᱚᱠᱟᱴᱟᱜ ᱤᱥᱥᱚᱨᱮ ᱮᱢ ᱠᱟᱜ ᱵᱚᱱ ᱰᱨᱮᱥ, ᱱᱚᱣᱟ ᱰᱨᱮᱥ ᱛᱮ ᱦᱚᱲ ᱠᱚ ᱩᱨᱩᱢ ᱫᱟᱲᱮᱭᱟᱵᱚᱱᱟ ᱢᱮᱱᱛᱮ ᱱᱩᱭ ᱫᱚ ᱤᱥᱥᱚᱨ ᱨᱮᱱ ᱦᱚᱲ ᱠᱟᱱᱟᱭ ᱢᱮᱱᱛᱮ᱾ ᱦᱟᱞᱮᱞᱩᱭᱟ᱾ ᱱᱚᱣᱟ ᱰᱨᱮᱥ ᱛᱮᱜᱮ ᱦᱚᱲ ᱠᱚ ᱩᱨᱩᱢ ᱫᱟᱲᱮᱭᱟᱵᱚᱱᱟ ᱢᱮᱱᱛᱮ ᱱᱩᱭ ᱫᱚ ᱤᱥᱥᱚᱨ ᱨᱮᱱ ᱦᱚᱲ ᱠᱟᱱᱟ ᱢᱮᱱᱛᱮ᱾ ᱱᱚᱣᱟ ᱰᱨᱮᱥ ᱛᱮᱜᱮ ᱦᱚᱲ ᱠᱚ ᱩᱨᱩᱢ ᱫᱟᱲᱮᱭᱟᱵᱚᱱᱟ ᱢᱮᱱᱛᱮ ᱱᱩᱭ ᱫᱚ ᱤᱥᱥᱚᱨ ᱨᱮᱱ ᱠᱟᱱᱟ᱾ ᱱᱚᱣᱟ ᱰᱨᱮᱥ ᱛᱮᱜᱮ ᱦᱚᱲ ᱠᱚ ᱩᱨᱩᱢ ᱫᱟᱲᱮᱭᱟᱵᱚᱱᱟ ᱱᱩᱭ ᱫᱚ ᱤᱥᱥᱚᱨ ᱨᱮᱱ ᱦᱚᱲ ᱠᱟᱱᱟᱭ ᱢᱮᱱᱛᱮ᱾ ᱡᱩᱫᱤ ᱚᱱᱟ ᱰᱨᱮᱥ ᱡᱩᱫᱤ ᱟᱵᱚᱣᱟᱜ ᱡᱤᱭᱚᱱ ᱨᱮ ᱵᱟᱝ ᱛᱟᱦᱮᱸ ᱞᱮᱱᱠᱷᱟᱱ, ᱛᱚ ᱪᱤᱠᱟᱹᱛᱮ ᱮᱴᱟᱜ ᱵᱚᱭᱦᱟ ᱠᱚ ᱞᱟᱹᱜᱤᱫ ᱛᱮ ᱱᱟᱢᱩᱱᱟ, ᱪᱤᱠᱟᱹᱛᱮ ᱮᱴᱟᱜ ᱫᱩᱞᱟᱹᱲᱤᱭᱟᱹ ᱵᱚᱭᱦᱟ, ᱮᱴᱟᱜ ᱧᱩᱛ ᱨᱮᱱ ᱵᱚᱭᱦᱟ ᱠᱚ ᱞᱟᱹᱜᱤᱫ ᱛᱮ ᱪᱤᱠᱟᱹ ᱛᱮᱠᱚ ᱩᱨᱩᱢ ᱫᱟᱲᱮᱭᱟᱵᱚᱱᱟ ᱯᱷᱟᱞᱱᱟᱭ ᱦᱮᱡ ᱞᱮᱱᱟ ᱱᱚᱰᱮ? ᱪᱤᱠᱟᱹ ᱛᱮᱠᱚ ᱩᱨᱩᱢ ᱫᱟᱲᱮᱭᱟᱵᱚᱱᱟ? ᱟᱢ ᱫᱚ ᱚᱱᱟ ᱛᱮᱫᱚ ᱟᱞᱚ ᱠᱚ ᱩᱨᱩᱢ ᱢᱮᱢᱟ ᱚᱠᱟᱴᱟᱜ ᱫᱚ ᱛᱮᱦᱮᱧ ᱟᱢᱟᱜ ᱡᱤᱭᱚᱱ ᱨᱮ ᱢᱮᱱᱟᱜ, ᱟᱢ ᱫᱚ ᱚᱱᱟ ᱛᱮᱠᱚ ᱩᱨᱩᱢ ᱢᱮᱢᱟ ᱚᱠᱟᱴᱟᱜ ᱫᱚ ᱡᱤᱥᱩᱭ ᱮᱢᱟᱢ ᱠᱟᱱ᱾ ᱦᱟᱞᱮᱞᱩᱭᱟ᱾ ᱱᱟᱭᱛᱮ ᱫᱩᱞᱟᱹᱲᱤᱭᱟᱹ ᱠᱚ, ᱛᱮᱦᱮᱧ ᱪᱮᱫ ᱞᱮᱠᱟ ᱮᱴᱟᱜ ᱮᱴᱟᱜ ᱜᱤᱫᱽᱨᱟᱹ ᱠᱚ, ᱥᱠᱩᱞ ᱜᱤᱫᱽᱨᱟᱹ, ᱠᱚᱞᱮᱡᱽ ᱠᱚ ᱥᱮ ᱡᱟᱦᱟᱸᱴᱟᱜ ᱨᱮᱜᱮ ᱵᱚᱱ ᱧᱮᱞ ᱠᱚᱣᱟ, ᱢᱤᱫᱴᱮᱱ ᱠᱤᱪᱨᱤᱡ ᱛᱟᱦᱮᱱ ᱠᱟᱱ ᱛᱟᱠᱚᱣᱟ, ᱚᱱᱟ ᱠᱤᱪᱨᱤᱡ ᱛᱮᱠᱚ ᱩᱨᱩᱢᱚᱜ ᱠᱟᱱᱟ ᱢᱮᱱᱛᱮ ᱱᱩᱭ ᱫᱚᱭ ᱱᱚᱣᱟᱴᱟᱜ ᱨᱮᱱ ᱠᱟᱱᱟ᱾ ᱛᱮᱦᱮᱧ ᱟᱵᱚ ᱴᱷᱮᱡ ᱦᱚᱸ ᱚᱱᱟ ᱠᱤᱪᱨᱤᱡ ᱦᱩᱭᱩᱜ ᱡᱟᱹᱨᱩᱲᱟ, ᱚᱱᱮ ᱚᱠᱟᱴᱟᱜ ᱫᱚ ᱛᱮᱦᱮᱧ ᱡᱤᱥᱩᱭ ᱮᱢᱚᱜ ᱠᱟᱱ, ᱤᱥᱥᱚᱨᱮ ᱮᱢ ᱟᱠᱟᱱ, ᱚᱱᱮ ᱚᱠᱟᱴᱟᱜ ᱟᱭᱟᱜ ᱠᱟᱛᱷᱟ, ᱵᱷᱟᱹᱜᱤ ᱥᱚᱢᱵᱟᱫ, ᱱᱟᱣᱟ ᱡᱤᱭᱚᱱ ᱫᱚ ᱢᱤᱫᱴᱮᱱ ᱠᱤᱪᱨᱤᱡ ᱠᱟᱱᱟ ᱫᱩᱞᱟᱹᱲᱤᱭᱟᱹ᱾ ᱱᱚᱣᱟ ᱱᱟᱣᱟ ᱡᱤᱭᱚᱱ ᱫᱚ ᱟᱢ ᱱᱚᱣᱟᱭ ᱥᱚᱫᱚᱨᱮᱫ ᱢᱮ ᱠᱟᱱᱟ, ᱟᱢ ᱫᱚᱢ ᱤᱥᱥᱚᱨ ᱨᱮᱱ ᱠᱟᱱᱟ, ᱟᱢ ᱫᱚ ᱤᱥᱥᱚᱨ ᱨᱮᱱ ᱦᱚᱯᱚᱱ ᱠᱟᱱᱟᱢ᱾ ᱡᱩᱫᱤ ᱟᱵᱚ ᱴᱷᱮᱡ ᱚᱱᱟ ᱟᱹᱰᱤ ᱫᱤᱱᱟᱜ ᱚᱱᱟ ᱚᱲᱮᱡ ᱜᱩᱸᱡᱤ, ᱟᱹᱰᱤ ᱫᱤᱱᱟᱜ ᱚᱱᱟ ᱚᱲᱮᱡ ᱠᱤᱪᱨᱤᱡ, ᱟᱹᱰᱤ ᱫᱤᱱᱟᱜ ᱚᱱᱟ ᱵᱟᱹᱲᱤᱡ ᱵᱟᱹᱲᱤᱡᱟᱜ ᱡᱤᱱᱤᱥ ᱜᱮ ᱡᱩᱫᱤ ᱟᱵᱚᱣᱟᱜ ᱡᱤᱭᱚᱱ ᱨᱮ ᱞᱟᱹᱲᱦᱟᱹᱭ, ᱡᱷᱚᱜᱽᱲᱟ, ᱠᱷᱟᱢᱫᱟ ᱠᱷᱟᱢᱫᱤ, ᱦᱟᱹᱱᱤ ᱨᱟᱸᱜᱟᱣᱟᱭ ᱢᱮ, ᱱᱩᱭ ᱨᱟᱸᱜᱟᱣᱟᱭ ᱢᱮ, ᱚᱠᱛᱟ ᱵᱟᱲᱟᱭ ᱢᱮ, ᱱᱚᱣᱟ ᱡᱚᱛᱚ ᱵᱟᱹᱲᱤᱡᱟᱜ ᱠᱟᱱᱟ ᱫᱩᱞᱟᱹᱲᱤᱭᱟᱹ ᱠᱚ᱾ ᱱᱚᱣᱟ ᱡᱩᱫᱤ ᱟᱵᱚ ᱴᱷᱮᱡ ᱛᱟᱦᱮᱸ ᱞᱮᱱᱠᱷᱟᱱ, ᱛᱮᱦᱮᱧ ᱱᱚᱣᱟ ᱜᱮᱭ ᱥᱟᱹᱵᱩᱛᱮᱫ ᱠᱟᱱᱟ ᱢᱮᱱᱛᱮ ᱟᱢ ᱫᱚ ᱱᱤᱛ ᱦᱚᱸ ᱥᱚᱭᱛᱟᱱᱟᱜ ᱨᱟᱡᱽ ᱨᱮ ᱢᱮᱱᱟᱢᱟ᱾ ᱦᱟᱞᱮᱞᱩᱭᱟ᱾ ᱱᱤᱛ ᱦᱚᱸ ᱥᱚᱭᱛᱟᱱᱟᱜ ᱨᱟᱡᱽ ᱨᱮ ᱢᱮᱱᱟᱢᱟ᱾ ᱩᱱ ᱦᱤᱞᱳᱜ ᱥᱚᱫᱚᱨᱚᱜᱼᱟ ᱟᱢ ᱫᱚ ᱤᱥᱥᱚᱨ ᱨᱮᱱ ᱦᱚᱯᱚᱱ ᱠᱟᱱᱟᱢ, ᱚᱠᱟ ᱦᱤᱞᱳᱜ ᱫᱚ ᱟᱢ ᱫᱚ ᱮᱴᱟᱜ ᱠᱚ ᱞᱟᱹᱜᱤᱫ ᱛᱮ ᱵᱩᱜᱤᱭᱟᱜ ᱮᱢ ᱦᱩᱫᱤᱥᱟ᱾ ᱟᱢ ᱫᱚ ᱮᱴᱟᱜ ᱠᱚ ᱞᱟᱹᱜᱤᱫ ᱮᱢ ᱜᱚᱲᱚ ᱟᱠᱚᱣᱟ, ᱟᱢ ᱫᱚ ᱮᱴᱟᱜ ᱠᱚ ᱟᱢ ᱫᱚ ᱜᱚᱲᱚ ᱞᱟᱹᱜᱤᱫ ᱮᱢ ᱦᱩᱫᱤᱥᱟ, ᱮᱴᱟᱜ ᱠᱚ ᱟᱢ ᱫᱚ ᱵᱷᱚᱨᱮᱢ ᱮᱢᱟ ᱠᱚᱣᱟ᱾ ᱟᱢ ᱮᱴᱟᱜ ᱠᱚ ᱛᱤᱱ ᱦᱟᱹᱵᱤᱡ ᱵᱷᱚᱨ ᱵᱟᱢ ᱮᱢᱟ ᱠᱚᱣᱟ, ᱩᱱ ᱦᱟᱹᱵᱤᱡ ᱟᱢ ᱵᱷᱚᱨ ᱵᱟᱢ ᱧᱟᱢᱟ᱾ ᱟᱢ ᱮᱴᱟᱜ ᱠᱚ ᱞᱟᱹᱜᱤᱫ ᱛᱮ ᱛᱤᱱ ᱦᱟᱹᱵᱤᱡ, ᱟᱢ ᱛᱤᱱ ᱦᱟᱹᱵᱤᱡ ᱤᱥᱚᱨᱟᱜ ᱨᱟᱡᱽ ᱞᱟᱹᱜᱤᱫ ᱛᱮ ᱵᱟᱢ ᱡᱤᱣᱮᱫᱚᱜᱼᱟ, ᱩᱱ ᱦᱟᱹᱵᱤᱡ ᱟᱢ ᱫᱚ ᱤᱥᱚᱨ ᱨᱮᱱ ᱦᱚᱯᱚᱱ ᱵᱟᱢ ᱦᱩᱭ ᱫᱟᱲᱮᱭᱟᱜᱼᱟ᱾ ᱤᱥᱚᱨ ᱨᱮᱱ ᱦᱚᱯᱚᱱ ᱫᱚᱠᱚ ᱩᱱᱠᱩ ᱠᱟᱱᱟ, ᱚᱱᱮ ᱚᱠᱚᱭ ᱫᱚ ᱟᱭᱟᱜ ᱤᱥᱚᱨᱟᱜ ᱨᱟᱡᱽ ᱞᱟᱹᱜᱤᱫ ᱠᱚ ᱡᱤᱣᱮᱫᱚᱜᱼᱟ᱾ ᱢᱮᱛᱟᱜ ᱢᱮ, ᱩᱱᱤ ᱤᱥᱚᱨ ᱫᱚ ᱱᱚᱣᱟᱭ ᱠᱷᱚᱡᱽ ᱠᱟᱱᱟ, ᱟᱢ ᱟᱨ ᱤᱧ ᱦᱚᱛᱮ ᱛᱮ ᱤᱥᱚᱨᱟᱜ ᱨᱟᱡᱽ ᱡᱮᱢᱚᱱ ᱯᱟᱥᱱᱟᱜ ᱢᱟ᱾ ᱦᱟᱞᱮᱞᱩᱭᱟ᱾ ᱟᱢ ᱟᱨ ᱤᱧ ᱦᱚᱛᱮ ᱛᱮ ᱡᱮᱢᱚᱱ ᱤᱥᱚᱨᱟᱜ ᱠᱟᱛᱷᱟ ᱚᱱᱮ ᱚᱠᱚᱭ ᱱᱤᱛ ᱦᱚᱸ ᱵᱟᱠᱚ ᱵᱟᱰᱟᱭ, ᱩᱱᱠᱩ ᱡᱮᱢᱚᱱ ᱤᱥᱚᱨ ᱠᱚ ᱵᱟᱰᱟᱭ ᱢᱟ, ᱚᱱᱟ ᱞᱟᱹᱜᱤᱫ ᱡᱤᱥᱩ ᱵᱚᱱ ᱟᱸᱜᱚᱪ ᱤᱫᱤ ᱠᱟᱱᱟ᱾ ᱛᱚ ᱟᱸᱜᱚᱪ ᱠᱟᱛᱮ ᱡᱩᱫᱤ ᱚᱱᱟ ᱜᱷᱟᱴᱞᱟᱜ ᱨᱮᱜᱮ ᱵᱚᱱ ᱛᱟᱦᱮᱸ ᱞᱮᱱ ᱠᱷᱟᱡ, ᱚᱱᱮ ᱚᱱᱟ ᱜᱟᱡᱟᱲ ᱨᱮᱜᱮ ᱵᱚᱱ ᱛᱟᱦᱮᱸ ᱞᱮᱱ ᱠᱷᱟᱡ, ᱪᱮᱫ ᱞᱮᱠᱟ ᱵᱩᱡᱷᱟᱹᱣ ᱠᱚᱜᱼᱟ ᱫᱩᱞᱟᱹᱲᱤᱭᱟᱹ ᱠᱚ? ᱤᱥᱚᱨ ᱵᱟᱵᱟᱭ ᱟᱹᱨᱩᱵ ᱥᱟᱯᱷᱟ ᱟᱠᱟᱫ ᱵᱚᱱᱟ᱾ ᱪᱮᱫ ᱞᱮᱠᱟ ᱢᱤᱫᱴᱮᱱ ᱜᱤᱫᱽᱨᱟᱹ ᱡᱩᱫᱤ ᱧᱮᱞ ᱠᱟᱜ ᱵᱚᱱ, ᱟᱡ ᱜᱚᱜᱚᱭ ᱟᱹᱨᱩᱵ ᱥᱟᱯᱷᱟ ᱠᱮᱫᱮᱭᱟ, ᱟᱨᱦᱚᱸ ᱚᱱᱟ ᱞᱚᱥᱚᱫ ᱨᱮᱜᱮ ᱫᱚᱱ ᱠᱷᱟᱫᱽᱞᱮᱜᱼᱟ, ᱟᱨᱦᱚᱸ ᱞᱚᱥᱚᱫ ᱨᱮᱜᱮ ᱫᱚᱱ ᱠᱷᱟᱫᱽᱞᱮᱜᱼᱟ᱾ ᱟᱫᱚ ᱟᱡ ᱜᱚᱜᱚ ᱪᱮᱫ ᱮ ᱢᱮᱱᱟ? "ᱦᱟᱯᱳᱭ ᱱᱟᱦᱟᱜ, ᱜᱷᱟᱱᱮ ᱜᱷᱟᱱᱮ ᱜᱮ ᱟᱢ ᱟᱹᱨᱩᱵ ᱥᱟᱯᱷᱟ ᱵᱟᱲᱟ ᱢᱮᱭᱟ, ᱦᱟᱸ? ᱟᱢ ᱞᱟᱹᱜᱤᱫ ᱜᱮ ᱥᱚᱢᱚᱭ ᱮᱢᱟ ᱫᱟᱲᱮᱭᱟᱜᱼᱟ, ᱵᱚᱞᱮ ᱜᱷᱟᱱᱮ ᱜᱷᱟᱱᱮ ᱟᱢ ᱜᱮᱧ ᱟᱹᱨᱩᱵ ᱥᱟᱯᱷᱟ ᱵᱟᱲᱟᱭᱟ?" ᱟᱨ ᱢᱤᱫ ᱫᱚᱢ ᱟᱡ ᱜᱚᱜᱚᱭ ᱪᱟᱞᱟᱜᱼᱟ, ᱩᱱᱤ ᱜᱤᱫᱽᱨᱟᱹ ᱴᱷᱮᱡ ᱴᱷᱮᱸᱜᱟ ᱥᱟᱵ ᱠᱟᱛᱮ ᱮ ᱪᱟᱞᱟᱜᱼᱟ᱾ ᱛᱮᱦᱮᱧ ᱤᱥᱚᱨ ᱵᱟᱵᱟ ᱟᱵᱚ ᱵᱚᱱ ᱟᱸᱜᱚᱪ ᱟᱠᱟᱫᱮᱭᱟ, ᱟᱹᱨᱩᱵ ᱥᱟᱯᱷᱟ ᱟᱠᱟᱫ ᱵᱚᱱᱟᱭ ᱡᱤᱥᱩ ᱢᱟᱹᱥᱤ᱾ ᱫᱩᱞᱟᱹᱲᱤᱭᱟᱹ ᱠᱚ, ᱤᱥᱚᱨ ᱵᱟᱵᱟᱣᱟᱜ ᱚᱱᱩᱜᱨᱚᱦᱚ, ᱤᱥᱚᱨᱟᱜ ᱢᱟᱭᱟ ᱫᱟᱭᱟ ᱟᱵᱚᱨᱮ ᱢᱮᱱᱟᱜᱼᱟ᱾ ᱚᱱᱟ ᱥᱮᱫ ᱞᱮᱠᱟᱛᱮ ᱚᱱᱟ ᱢᱟᱭᱟ ᱫᱟᱭᱟ ᱢᱮᱱᱟᱜ ᱥᱮᱫ ᱞᱮᱠᱟ ᱛᱮᱜᱮ ᱵᱟᱹᱲᱛᱤ ᱥᱮ ᱵᱟᱹᱲᱛᱤ ᱩᱱᱤ ᱞᱟᱹᱜᱤᱫ ᱵᱚᱱ ᱡᱤᱣᱮᱫᱚᱜ, ᱩᱱᱤ ᱞᱟᱹᱜᱤᱫ ᱡᱤᱣᱮᱫᱚᱜ ᱫᱚ ᱱᱚᱣᱟ ᱠᱟᱱᱟ, ᱚᱱᱮ ᱟᱢ ᱮᱴᱟᱜ ᱠᱚ, ᱟᱢᱟᱜ ᱡᱤᱭᱚᱱ ᱠᱷᱚᱱ ᱮᱴᱟᱜ ᱠᱚ ᱡᱤᱥᱩ ᱢᱟᱹᱥᱤ ᱠᱚ ᱧᱮᱞ ᱧᱟᱢᱮ ᱠᱟᱱ, ᱟᱢ ᱵᱟᱢ ᱵᱟᱹᱲᱤᱡᱟᱜ ᱵᱟᱢ ᱪᱮᱠᱟᱭᱮᱫ ᱠᱟᱱ, ᱵᱟᱢ ᱚᱠᱛᱟᱭᱮᱫ ᱠᱟᱱ, ᱵᱟᱢ ᱨᱟᱸᱜᱟᱜ ᱠᱟᱱ, ᱵᱟᱢ ᱮᱫᱽᱨᱮᱜ ᱠᱟᱱ, ᱵᱟᱹᱲᱤᱡᱟᱜ ᱯᱟᱹᱣᱨᱟᱹ ᱵᱟᱢ ᱧᱩᱭᱮᱫ ᱠᱟᱱ, ᱜᱤᱨᱡᱟᱹ ᱪᱟᱞᱟᱣ ᱠᱟᱛᱮ ᱚᱠᱟ ᱠᱚ ᱞᱟᱹᱭᱮᱫ ᱠᱟᱱ ᱚᱱᱟ ᱨᱮᱢ ᱛᱟᱦᱮᱱ ᱠᱟᱱ, ᱱᱚᱜᱼᱚ ᱱᱟ ᱠᱟᱱ ᱜᱮᱭᱟ ᱰᱨᱮᱥ, ᱚᱠᱟᱴᱟᱜ ᱫᱚ ᱵᱟᱭᱵᱮᱞ ᱨᱮᱭᱟᱜ ᱠᱟᱛᱷᱟ ᱡᱤᱥᱩ ᱢᱟᱹᱥᱤ ᱮᱢ ᱠᱚᱣᱟ ᱵᱚᱱ᱾ ᱡᱚᱦᱚᱱ ᱥᱚᱫᱚᱨ ᱵᱚᱱ ᱯᱟᱲᱦᱟᱣᱮᱫ ᱠᱟᱱᱟ 22 ᱨᱮᱭᱟᱜ 14 ᱨᱮ, ᱵᱷᱟᱹᱜᱟᱱ ᱜᱮᱭᱟ ᱠᱚ ᱩᱱᱠᱩ ᱚᱠᱚᱭ ᱟᱠᱚᱣᱟᱜ ᱩᱭᱩᱱᱟᱜ ᱟᱝᱜᱽᱨᱚᱵ ᱠᱚ ᱟᱹᱨᱩᱵ ᱥᱟᱯᱷᱟᱭᱮᱫ ᱠᱟᱱ ᱛᱟᱠᱚ, ᱩᱱᱠᱩ ᱫᱚ ᱡᱤᱭᱚᱱ ᱨᱮᱭᱟᱜ ᱡᱤᱱ ᱴᱩᱯᱨᱤ ᱵᱟᱠᱚ ᱫᱟᱲᱮᱭᱟᱜᱼᱟ᱾ ᱚᱱᱟ ᱠᱤᱪᱨᱤᱡ ᱫᱚ ᱡᱤᱥᱩᱭ ᱮᱢ ᱠᱚᱣᱟᱜ ᱵᱚᱱᱟ, ᱟᱞᱚ ᱵᱚᱱ ᱱᱟᱨᱵᱟ ᱠᱷᱟᱨᱵᱟᱭ ᱢᱟ, ᱟᱞᱚ ᱵᱚᱱ ᱚᱲᱮᱡ ᱢᱟ, ᱟᱨ ᱚᱱᱟ ᱠᱤᱪᱨᱤᱡ ᱵᱚᱱ ᱡᱚᱜᱟᱲ ᱡᱚᱛᱚᱱ ᱢᱟ, ᱡᱟᱦᱟᱱᱟᱜ ᱠᱤᱨᱤᱧ ᱟᱹᱜᱩ ᱠᱟᱛᱮ ᱟᱞᱚ ᱵᱚᱱ ᱛᱟᱣᱟᱜ ᱵᱟᱲᱟᱭ ᱢᱟ, ᱛᱤᱨᱮᱵᱚᱱ ᱡᱚᱜᱟᱲ ᱡᱚᱛᱚᱱᱟ, ᱮᱱᱛᱮ ᱫᱟᱢ ᱵᱚᱱ ᱮᱢ ᱟᱠᱟᱫᱼᱟ᱾ ᱱᱚᱣᱟ ᱡᱤᱭᱚᱱ ᱟᱞᱚ ᱵᱚᱱ ᱛᱟᱦᱟᱥ ᱱᱟᱦᱟᱥ ᱢᱟ᱾ ᱡᱤᱥᱩ ᱢᱟᱹᱥᱤ ᱟᱛᱟᱝ ᱡᱤᱭᱚᱱ ᱫᱟᱢᱟᱱᱟᱜ ᱡᱤᱭᱚᱱ ᱠᱟᱱᱟ, ᱫᱩᱞᱟᱹᱲᱤᱭᱟᱹ ᱠᱚ᱾ ᱟᱨ ᱱᱚᱣᱟ ᱡᱤᱭᱚᱱ ᱫᱚ ᱟᱹᱣᱲᱤ ᱥᱟᱹᱣᱲᱤ ᱰᱷᱤᱞᱤ ᱥᱟᱹᱞᱤ ᱮᱠᱮᱱ ᱵᱚᱞᱮ ᱤᱧ ᱦᱚᱸᱧ ᱢᱟᱹᱥᱤ ᱨᱮᱱ ᱠᱟᱱᱟ ᱢᱮᱱ ᱠᱟᱛᱮ, ᱤᱧ ᱦᱚᱸᱧ ᱤᱥᱟᱹᱭ ᱦᱚᱲ ᱠᱟᱱᱟ ᱢᱮᱱ ᱠᱟᱛᱮ ᱫᱚ ᱵᱟᱝ᱾ ᱢᱮᱛᱟᱜ ᱢᱮ, ᱚᱸᱰᱮᱢ ᱟᱛᱟᱝ ᱠᱟᱫᱮ, ᱱᱚᱣᱟ ᱞᱟᱹᱜᱤᱫ ᱮᱢ ᱟᱛᱟᱝ ᱫᱮ ᱠᱟᱱᱟ, ᱡᱮᱢᱚᱱ ᱮᱴᱟᱜ ᱠᱚ ᱟᱢ ᱦᱚᱛᱮ ᱛᱮ ᱡᱤᱥᱩ ᱠᱚ ᱵᱟᱰᱟᱭ ᱫᱟᱲᱮᱭᱟᱭ ᱢᱮ᱾ ᱡᱩᱫᱤ ᱵᱟᱠᱚ ᱵᱟᱰᱟᱭ ᱫᱮ ᱠᱟᱱ ᱠᱷᱟᱡ, ᱠᱤᱪᱷᱩ ᱠᱚᱢ ᱚᱠᱟ ᱨᱮ ᱪᱚᱝ ᱢᱩᱥᱠᱤᱞᱟᱜ ᱢᱮᱱᱟᱜᱼᱟ, ᱠᱟᱹᱦᱤ ᱱᱟ ᱠᱟᱹᱦᱤ ᱟᱢ ᱵᱷᱩᱞ ᱨᱮ ᱢᱮᱱᱟᱢᱟ, ᱠᱟᱹᱦᱤ ᱱᱟ ᱠᱟᱹᱦᱤ ᱟᱵᱚ ᱠᱟᱹᱭ ᱨᱮ ᱢᱮᱱᱟᱜ ᱵᱚᱱᱟ, ᱫᱩᱞᱟᱹᱲᱤᱭᱟᱹ ᱠᱚ᱾ ᱡᱩᱫᱤ ᱵᱚᱱ ᱠᱟᱹᱭᱮᱫ ᱠᱟᱱ ᱠᱷᱟᱡ, ᱱᱚᱣᱟ ᱜᱮ ᱥᱟᱹᱵᱤᱛᱮᱫ ᱠᱟᱱᱟ ᱟᱵᱚ ᱫᱚ ᱚᱱᱮ ᱚᱠᱟᱴᱟᱜ ᱟᱵᱚᱨᱮᱱ ᱩᱱᱤ ᱤᱵᱞᱤᱥ ᱥᱚᱭᱛᱟᱱ ᱵᱟᱵᱟ ᱠᱤᱪᱨᱤᱡ ᱮ ᱮᱢ ᱠᱚᱣᱟᱜ ᱵᱚᱱ, ᱡᱷᱚᱜᱽᱲᱟ ᱦᱚᱸ ᱢᱤᱫᱴᱮᱡ ᱠᱟᱱᱟ ᱠᱤᱪᱨᱤᱡ, ᱞᱟᱹᱲᱦᱟᱹᱭ ᱢᱤᱫᱴᱮᱡ ᱠᱟᱱᱟ ᱠᱤᱪᱨᱤᱡ, ᱟᱨ ᱠᱷᱟᱢᱫᱟ ᱠᱷᱟᱢᱫᱤ ᱞᱚᱴ ᱜᱩᱴᱤ ᱟᱭᱢᱟ ᱢᱤᱢᱤᱫ ᱵᱟᱹᱲᱤᱡ ᱵᱟᱹᱲᱤᱡᱟᱜ ᱡᱚᱛᱚ ᱠᱟᱱᱟ ᱠᱤᱪᱨᱤᱡ᱾ ᱱᱚᱣᱟ ᱢᱟᱨᱮ ᱠᱤᱪᱨᱤᱡ ᱛᱩᱫ ᱜᱤᱰᱤ ᱡᱟᱹᱨᱩᱲᱟ᱾ ᱛᱤᱱ ᱦᱟᱹᱵᱤᱡ ᱵᱟᱢ ᱛᱩᱫ ᱜᱤᱰᱤᱭᱟ, ᱩᱱ ᱦᱟᱹᱵᱤᱡ ᱟᱢ ᱴᱷᱮᱡ ᱠᱷᱚᱡ ᱚᱱᱟ ᱱᱟᱣᱟ ᱠᱤᱪᱨᱤᱡ ᱚᱠᱟᱴᱟᱜ ᱫᱚ ᱡᱤᱥᱩᱭ ᱮᱢ ᱠᱟᱣᱟᱫ ᱢᱮ, ᱥᱚᱱᱚᱛ ᱦᱚᱲᱢᱚ, ᱥᱚᱱᱚᱛ ᱠᱤᱪᱨᱤᱡ, ᱚᱱᱟ ᱟᱢ ᱴᱷᱮᱡ ᱠᱷᱚᱡ ᱮᱴᱟᱜ ᱦᱚᱲ ᱵᱟᱠᱚ ᱧᱮᱞ ᱧᱟᱢᱟ᱾ ᱮᱱᱛᱮ ᱪᱮᱫᱟᱜ? ᱚᱱᱮ ᱚᱱᱟ ᱦᱟᱱᱮ ᱤᱫᱤᱱ ᱵᱟᱜᱽᱣᱟᱱ ᱨᱮᱭᱟᱜ ᱚᱱᱟ ᱵᱷᱩᱞ ᱠᱤᱪᱨᱤᱡ ᱜᱮ ᱢᱮᱱᱟᱜᱼᱟ ᱱᱤᱛ ᱦᱚᱸ᱾ ᱦᱟᱱᱟ ᱤᱫᱤᱱ ᱵᱟᱜᱽᱣᱟᱱ ᱨᱮᱭᱟᱜ ᱵᱷᱩᱞ ᱠᱤᱪᱨᱤᱡ ᱜᱮ ᱢᱮᱱᱟᱜᱼᱟ᱾ ᱢᱮᱱᱠᱷᱟᱱ ᱡᱤᱥᱩ ᱫᱚ ᱢᱮᱛᱟᱜ ᱢᱮ ᱤᱥᱥᱚᱨ ᱵᱟᱵᱟ ᱥᱟᱶᱛᱮ ᱢᱤᱞᱟᱹᱣ ᱠᱟᱜ ᱵᱚᱱᱟ, ᱱᱟᱣᱟ ᱠᱤᱪᱨᱤᱡ ᱮ ᱮᱢᱟ ᱵᱚᱱᱟ, ᱫᱩᱞᱟᱹᱲᱤᱭᱟᱹ ᱠᱚ᱾ ᱱᱚᱣᱟ ᱫᱚ ᱩᱱ ᱦᱟᱹᱵᱤᱡ ᱵᱟᱝ ᱥᱚᱫᱚᱨᱚᱜᱼᱟ, ᱛᱤᱱ ᱦᱟᱹᱵᱤᱡ ᱟᱢ ᱫᱚ ᱟᱢᱟᱜ ᱢᱟᱨᱮ, ᱚᱱᱟ ᱢᱟᱨᱮᱭᱟᱜ ᱡᱤᱭᱚᱱ ᱨᱮᱜᱮ ᱠᱟᱹᱭ ᱨᱮᱜᱮ ᱨᱟᱹᱥᱠᱟᱹᱢ ᱵᱩᱡᱷᱟᱹᱣᱮᱫ ᱠᱟᱱᱟ, ᱚᱱᱟ ᱞᱚᱥᱚᱫ ᱨᱮᱜᱮ ᱨᱟᱹᱥᱠᱟᱹᱢ ᱵᱩᱡᱷᱟᱹᱣᱮᱫ ᱠᱟᱱᱟ, ᱩᱱ ᱦᱟᱹᱵᱤᱡ ᱟᱢᱟᱜ ᱚᱠᱟᱴᱟᱜ ᱡᱤᱥᱩᱢ ᱟᱛᱟᱝ ᱠᱟᱫᱮ ᱚᱱᱟ ᱡᱤᱭᱚᱱ ᱵᱟᱝ ᱥᱚᱫᱚᱨᱚᱜᱼᱟ, ᱫᱩᱞᱟᱹᱲᱤᱭᱟᱹ᱾ ᱮᱱᱛᱮ ᱪᱮᱫᱟᱜ? ᱤᱥᱥᱚᱨ ᱵᱟᱵᱟ ᱫᱚᱭ ᱥᱚᱱᱚᱛ ᱜᱮᱭᱟ, ᱤᱥᱥᱚᱨ ᱫᱚᱭ ᱥᱚᱱᱚᱛ ᱜᱮᱭᱟ᱾ ᱩᱱᱤ ᱫᱚᱭ ᱠᱷᱚᱡᱽ ᱠᱟᱱᱟ ᱢᱤᱫᱴᱮᱱ ᱦᱚᱲᱢᱚ, ᱢᱮᱛᱟᱜ ᱢᱮ ᱥᱚᱱᱚᱛ ᱦᱚᱲᱢᱚᱭ ᱠᱷᱚᱡᱽ ᱠᱟᱱᱟ, ᱚᱱᱮ ᱚᱠᱟᱴᱟᱜ ᱪᱮᱭᱟᱨ ᱨᱮᱫᱚ ᱚᱠᱚᱭ ᱦᱚᱸ ᱵᱟᱠᱚ ᱫᱩᱲᱩᱵᱼᱟ᱾ ᱟᱫᱚ ᱛᱮᱦᱮᱧ ᱟᱭᱢᱟ ᱡᱚᱠᱷᱮᱡ ᱨᱮ ᱟᱵᱚᱣᱟᱜ ᱚᱱᱛᱚᱨ ᱨᱮ ᱱᱚᱣᱟ ᱮᱴᱟᱜ ᱴᱚᱯᱤᱠ ᱠᱟᱱᱟ, ᱮᱴᱟᱜ ᱵᱤᱥᱚᱭ ᱠᱟᱱᱟ, ᱫᱩᱞᱟᱹᱲᱤᱭᱟᱹ ᱠᱚ, ᱢᱮᱱᱠᱷᱟᱱ ᱤᱧᱟᱹᱜ ᱢᱮᱱ ᱟᱥᱚᱞ ᱵᱤᱥᱚᱭ ᱠᱟᱱᱟ ᱵᱚᱞᱮ ᱡᱤᱥᱩ ᱢᱟᱹᱥᱤ ᱵᱚᱱ ᱟᱛᱟᱝ ᱠᱟᱫᱮᱭᱟ, ᱱᱚᱣᱟ ᱡᱤᱭᱚᱱ ᱫᱚ ᱡᱮᱢᱚᱱ ᱮᱴᱟᱜ ᱠᱚ ᱞᱟᱹᱜᱤᱫ ᱛᱮ ᱵᱷᱚᱨᱟᱱ ᱠᱟᱨᱚᱱ ᱦᱩᱭᱩᱜ ᱢᱟ᱾ ᱡᱤᱥᱩ ᱢᱟᱹᱥᱤ ᱵᱚᱱ ᱟᱸᱜᱚᱪ ᱟᱠᱟᱫᱮᱭᱟ, ᱮᱴᱟᱜ ᱠᱚ ᱞᱟᱹᱜᱤᱫ ᱛᱮ ᱢᱤᱫᱴᱮᱱ ᱱᱚᱢᱩᱱᱟ ᱦᱩᱭᱩᱜ ᱢᱟ᱾ ᱡᱤᱥᱩ ᱢᱟᱹᱥᱤ ᱵᱚᱱ ᱟᱯᱱᱟᱨ ᱟᱠᱟᱫᱮᱭᱟ, ᱮᱴᱟᱜ ᱠᱚ ᱞᱟᱹᱜᱤᱫ ᱛᱮ ᱡᱮᱢᱚᱱ ᱟᱵᱚ ᱵᱷᱚᱨᱟᱱ ᱠᱟᱨᱚᱱ ᱵᱚᱱ ᱵᱮᱱᱟᱜ ᱢᱟ, ᱫᱩᱞᱟᱹᱲᱤᱭᱟᱹ ᱠᱚ᱾ ᱟᱨ ᱵᱟᱠᱷᱟᱡ ᱫᱚ ᱛᱮᱦᱮᱧ ᱵᱚᱱ ᱧᱮᱞ ᱞᱮᱠᱷᱟᱡ ᱛᱮᱦᱮᱧ ᱟᱵᱚ ᱴᱷᱮᱱ ᱚᱠᱟᱴᱟᱜ ᱰᱨᱮᱥ ᱢᱮᱱᱟᱜᱼᱟ, ᱱᱚᱣᱟ ᱰᱨᱮᱥ ᱚᱠᱟᱴᱟᱜ ᱫᱚ ᱡᱤᱥᱩᱭ ᱮᱢ ᱠᱚᱣᱟ ᱵᱚᱱ ᱥᱚᱱᱚᱛ ᱠᱤᱪᱨᱤᱡ, ᱱᱚᱣᱟ ᱠᱤᱪᱨᱤᱡ ᱫᱚ ᱟᱵᱚ ᱴᱷᱮᱡ ᱠᱷᱚᱡ ᱡᱮᱢᱚᱱ ᱮᱴᱟᱜ ᱦᱚᱲ ᱠᱚ ᱧᱮᱞ ᱢᱟ, ᱡᱮᱢᱚᱱ ᱥᱟᱺᱜᱤᱧ ᱠᱷᱚᱡ ᱠᱚ ᱩᱨᱩᱢ ᱫᱟᱲᱮᱭᱟᱵᱚᱱ ᱢᱟ, ᱮᱴᱟᱜ ᱠᱚᱠᱚ ᱵᱟᱰᱟᱭ ᱫᱟᱲᱮᱭᱟᱵᱚᱱ ᱢᱟ ᱡᱮ ᱱᱩᱭ ᱯᱷᱟᱞᱱᱟ ᱫᱚ ᱯᱷᱟᱞᱱᱟ ᱠᱟᱱᱟᱭ ᱢᱮᱱᱛᱮ, ᱯᱷᱟᱞᱱᱟ ᱠᱟᱹᱢᱤ ᱨᱮ ᱢᱮᱱᱟᱭᱟ ᱢᱮᱱᱛᱮ, ᱱᱚᱣᱟ ᱡᱟᱭᱜᱟ ᱨᱮᱱ ᱠᱟᱹᱢᱤᱭᱟᱹ ᱦᱚᱲ ᱠᱟᱱᱟᱭ᱾ ᱮᱱᱛᱮ ᱪᱮᱫᱟᱜ ᱚᱱᱟ ᱰᱨᱮᱥ ᱟᱵᱚ ᱴᱷᱮᱱ ᱠᱷᱚᱱ ᱠᱚ ᱧᱮᱞᱮᱫ ᱠᱟᱱᱟ ᱫᱩᱞᱟᱹᱲᱤᱭᱟᱹ ᱠᱚ? ᱟᱫᱚ ᱱᱤᱭᱟᱹ ᱠᱚ ᱠᱟᱛᱷᱟ ᱛᱮ ᱟᱵᱚ ᱤᱥᱚᱨ ᱵᱟᱵᱟ ᱜᱚᱲᱚ ᱟᱨᱮ ᱵᱷᱚᱨ ᱵᱚᱱ ᱢᱟ᱾ ᱵᱤᱥᱮᱥ ᱠᱟᱭᱛᱮ ᱱᱚᱣᱟ ᱜᱤᱧ ᱨᱚᱲᱮᱫ ᱠᱟᱱᱟ ᱵᱚᱞᱮ, ᱤᱥᱚᱨ ᱵᱟᱵᱟ ᱫᱚ ᱡᱤᱥᱩ ᱢᱟᱹᱥᱤ ᱦᱚᱛᱮ ᱛᱮ ᱢᱤᱫᱴᱮᱱ ᱠᱤᱪᱨᱤᱡ ᱮ ᱮᱢ ᱠᱚᱣᱟᱜ ᱵᱚᱱᱟ, ᱥᱚᱱᱚᱛ ᱠᱤᱪᱨᱤᱡ᱾ ᱱᱚᱣᱟ ᱠᱤᱪᱨᱤᱡ ᱡᱮᱢᱚᱱ ᱵᱷᱮᱞᱩ ᱵᱚᱱ ᱫᱚᱦᱚᱭ ᱢᱟ, ᱱᱚᱣᱟ ᱠᱤᱪᱨᱤᱡ ᱡᱮᱢᱚᱱ ᱵᱚᱱ ᱥᱟᱵ ᱥᱟᱢᱵᱲᱟᱣ ᱢᱟ, ᱟᱵᱚ ᱡᱮᱢᱚᱱ ᱵᱩᱜᱤᱭᱟᱜ ᱨᱮ ᱟᱵᱚᱣᱟᱜ ᱡᱤᱭᱚᱱ ᱵᱚᱱ ᱠᱷᱮᱢᱟᱣ ᱢᱟ, ᱮᱴᱟᱜ ᱠᱚ ᱡᱮᱢᱚᱱ ᱵᱷᱟᱹᱜᱤᱭᱟᱜ ᱨᱮᱵᱚᱱ ᱟᱹᱜᱩ ᱫᱟᱲᱮᱭᱟᱠᱚ, ᱢᱚᱡᱟᱜ ᱨᱮᱵᱚᱱ ᱟᱹᱜᱩ ᱫᱟᱲᱮᱭᱟᱠᱚ ᱫᱩᱞᱟᱹᱲᱤᱭᱟᱹ ᱠᱚ, ᱵᱟᱹᱲᱤᱡᱟᱜ ᱨᱮ ᱟᱞᱚ ᱵᱚᱱ ᱛᱟᱦᱮᱱ ᱢᱟ, ᱚᱱᱮ ᱚᱠᱟᱴᱟᱜ ᱫᱚ ᱵᱷᱚᱨ ᱵᱟᱹᱱᱩᱜᱼᱟ᱾ ᱟᱨ ᱚᱱᱟ ᱥᱮᱫ ᱞᱮᱠᱟᱛᱮ ᱱᱚᱣᱟ ᱜᱮ ᱤᱥᱚᱨ ᱵᱟᱵᱟ ᱱᱚᱣᱟ ᱠᱚ ᱠᱟᱛᱷᱟ ᱛᱮ ᱜᱚᱲᱚ ᱟᱨᱮ ᱵᱷᱚᱨ ᱵᱚᱱ ᱢᱟ᱾ ᱟᱞᱚ ᱵᱚᱱ ᱟᱥᱚᱜ ᱢᱟ ᱡᱮ ᱤᱧ ᱫᱚ ᱛᱮᱦᱮᱧ ᱜᱤᱨᱡᱟᱹ ᱤᱧ ᱪᱟᱞᱟᱜ ᱠᱟᱱᱟ ᱟᱨ ᱤᱱᱟᱹ ᱛᱟᱭᱚᱢ ᱛᱮ ᱡᱟᱦᱟᱸ ᱤᱥᱟᱹᱭ ᱠᱟᱹᱱᱟᱹᱧ ᱤᱧ ᱦᱚᱸ ᱡᱟᱭᱡᱩᱜᱽ ᱡᱤᱭᱚᱱᱤᱧ ᱧᱟᱢᱟ, ᱵᱟᱝ ᱦᱩᱭ ᱫᱟᱲᱮᱭᱟᱜᱼᱟ᱾ ᱡᱟᱭᱡᱩᱜᱽ ᱡᱤᱭᱚᱱ ᱫᱚ ᱩᱱᱤᱭ ᱧᱟᱢᱟ, ᱚᱱᱮ ᱚᱠᱚᱭ ᱫᱚ ᱤᱥᱚᱨᱮ ᱵᱚᱛᱚᱨᱟᱭ ᱠᱟᱱᱟ᱾ ᱡᱟᱭᱡᱩᱜᱽ ᱡᱤᱭᱚᱱ ᱫᱚ ᱩᱱᱤᱭ ᱧᱟᱢᱟ, ᱚᱱᱮ ᱚᱠᱚᱭ ᱫᱚ ᱤᱥᱚᱨ ᱞᱟᱹᱜᱤᱫ ᱱᱚᱣᱟ ᱫᱷᱟᱹᱨᱛᱤ ᱨᱮ ᱡᱤᱣᱮᱫᱚᱜ ᱠᱟᱱᱟ ᱟᱨ ᱩᱱᱤ ᱦᱚᱲ ᱦᱚᱛᱮ ᱛᱮ ᱮᱴᱟᱜ ᱠᱚ ᱡᱤᱥᱩ ᱠᱚ ᱵᱟᱰᱟᱭ ᱤᱫᱤ ᱠᱟᱱᱟ᱾ ᱦᱟᱞᱮᱞᱩᱭᱟ᱾ ᱩᱱᱤ ᱧᱟᱢᱟ ᱫᱩᱞᱟᱹᱲᱤᱭᱟᱹ ᱠᱚ᱾ ᱟᱫᱚ ᱱᱚᱣᱟ ᱠᱚ ᱠᱟᱛᱷᱟ ᱛᱮ ᱤᱥᱚᱨ ᱵᱟᱵᱟ ᱟᱵᱚ ᱥᱟᱱᱟᱢ ᱠᱚ ᱜᱚᱲᱚ ᱟᱨᱮ ᱵᱷᱚᱨ ᱵᱚᱱ ᱢᱟ᱾ ᱢᱤᱫᱴᱮᱱ ᱰᱨᱮᱥ, ᱚᱱᱮ ᱚᱠᱟᱴᱟᱜ ᱫᱚ ᱤᱥᱚᱨᱮ ᱮᱢ ᱠᱚᱣᱟᱜ ᱵᱚᱱ, ᱱᱚᱣᱟ ᱵᱚᱱ ᱡᱚᱜᱟᱲ ᱡᱚᱛᱚᱱ ᱢᱟ ᱫᱩᱞᱟᱹᱲᱤᱭᱟᱹ ᱠᱚ᱾ ᱚᱱᱟ ᱞᱟᱹᱜᱤᱫ ᱜᱮ ᱤᱥᱚᱨ ᱵᱚᱱ ᱟᱸᱜᱚᱪ ᱫᱮ ᱠᱟᱱᱟ᱾ ᱚᱱᱟ ᱰᱨᱮᱥ ᱵᱚᱱ ᱧᱟᱢ ᱟᱠᱟᱫᱼᱟ, ᱱᱚᱣᱟ ᱰᱨᱮᱥ ᱫᱚ ᱛᱮᱦᱮᱧ ᱡᱟᱣ ᱦᱤᱞᱳᱜ ᱮᱴᱟᱜ ᱠᱚ ᱡᱮᱢᱚᱱ ᱠᱚ ᱵᱟᱰᱟᱭ ᱫᱟᱲᱮᱭᱟᱜ ᱢᱟ ᱢᱮᱱᱛᱮ, ᱮᱱᱛᱮ ᱟᱢ ᱫᱚ ᱚᱱᱟ ᱰᱨᱮᱥ ᱮᱢ ᱦᱚᱨᱚᱜ ᱟᱠᱟᱫᱼᱟ᱾ ᱟᱢ ᱫᱚ ᱩᱱᱤ ᱨᱮᱱ ᱠᱟᱱᱟᱢ ᱢᱮᱱᱛᱮ, ᱚᱱᱟ ᱠᱤᱪᱨᱤᱡ, ᱚᱱᱟ ᱤᱭᱩᱱᱤᱯᱷᱚᱨᱢ ᱮ ᱥᱚᱫᱚᱨᱮᱫ ᱠᱟᱱᱟ ᱢᱮᱱᱛᱮ, ᱱᱩᱭ ᱫᱚ ᱱᱚᱣᱟ ᱠᱟᱹᱢᱤᱭᱟ, ᱱᱚᱣᱟ ᱠᱚᱞᱮᱡᱽ ᱨᱮᱱ ᱠᱟᱱᱟᱭ ᱥᱮ ᱱᱚᱣᱟᱴᱟᱜ ᱡᱟᱭᱜᱟ ᱨᱮᱱ ᱠᱟᱱᱟᱭ ᱢᱮᱱᱛᱮ᱾ ᱟᱵᱚ ᱫᱚ ᱤᱥᱚᱨᱟᱜ ᱨᱟᱡᱽ ᱨᱮᱱ ᱠᱟᱱᱟ ᱵᱚᱱ᱾ ᱚᱱᱟ ᱤᱭᱩᱱᱤᱯᱷᱚᱨᱢ ᱫᱚ ᱡᱤᱥᱩ ᱢᱟᱹᱥᱤ ᱦᱚᱛᱮ ᱥᱮᱫ ᱞᱮᱠᱟᱛᱮ ᱵᱚᱱ ᱧᱟᱢ ᱟᱠᱟᱫ ᱫᱩᱞᱟᱹᱲᱤᱭᱟᱹ᱾ ᱱᱤᱭᱟᱹ ᱠᱚ ᱠᱟᱛᱷᱟ ᱛᱮ ᱤᱥᱚᱨ ᱵᱟᱵᱟ ᱟᱵᱚ ᱥᱟᱱᱟᱢ ᱠᱚ ᱜᱚᱲᱚ ᱟᱨᱮ ᱵᱷᱚᱨ ᱵᱚᱱ ᱢᱟ᱾ ᱟᱨᱦᱚᱸ ᱟᱥᱚᱜ ᱠᱟᱹᱱᱟᱹᱧ ᱟᱨ ᱠᱚᱭ ᱡᱚᱝ ᱨᱮᱯᱮ ᱫᱤᱥᱟᱹᱭᱤᱧᱟᱹ, ᱟᱨ ᱟᱯᱮ ᱦᱚᱸ ᱠᱚᱭ ᱡᱚᱝ ᱨᱮᱧ ᱫᱤᱥᱟᱹ ᱵᱚᱱᱟ, ᱫᱤᱥᱟᱹ ᱯᱮᱭᱟᱹᱧ᱾ ᱟᱨ ᱥᱟᱶ ᱥᱟᱶᱛᱮ ᱱᱚᱣᱟ ᱜᱤᱧ ᱢᱮᱱᱮᱫ ᱠᱟᱱᱟ, ᱡᱮᱢᱚᱱ ᱵᱤᱥᱮᱥ ᱠᱟᱭᱛᱮ ᱟᱨᱦᱚᱸ ᱤᱥᱚᱨᱟᱜ ᱠᱟᱛᱷᱟ ᱞᱟᱹᱜᱤᱫ ᱛᱮ ᱡᱮᱢᱚᱱ ᱤᱧ ᱦᱚᱸᱧ ᱯᱟᱲᱦᱟᱣ, ᱟᱯᱮ ᱦᱚᱸ ᱯᱟᱲᱦᱟᱣ ᱛᱟᱵᱚᱱ ᱯᱮ, ᱟᱨ ᱱᱚᱣᱟ ᱠᱚ ᱠᱟᱛᱷᱟ ᱯᱮ ᱟᱸᱡᱚᱢ ᱠᱮᱫ, ᱱᱚᱣᱟ ᱨᱮ ᱛᱟᱲᱟᱢ ᱞᱟᱹᱜᱤᱫ ᱠᱩᱨᱩᱢᱩᱴᱩᱭ ᱛᱟᱵᱚᱱ ᱯᱮ᱾ ᱵᱷᱚᱨ ᱵᱚᱱ ᱧᱟᱢᱮᱫ ᱥᱟᱱᱟᱭᱮᱫ ᱵᱚᱱ ᱠᱟᱱ ᱠᱷᱟᱡ ᱤᱥᱚᱨᱟᱜ ᱠᱟᱛᱷᱟ ᱵᱚᱱ ᱥᱮᱱᱟᱜ ᱢᱟ᱾ ᱵᱷᱚᱨ ᱧᱟᱢ ᱥᱟᱱᱟᱭᱮᱫ ᱵᱚᱱ ᱠᱟᱱ ᱠᱷᱟᱡ ᱱᱚᱣᱟ ᱠᱚ ᱠᱟᱛᱷᱟ ᱛᱮ ᱤᱥᱚᱨ ᱵᱟᱵᱟ ᱟᱯᱮ ᱥᱟᱱᱟᱢ ᱠᱚ ᱜᱚᱲᱚ ᱟᱨᱮ ᱵᱷᱚᱨ ᱯᱮ ᱢᱟ᱾ ᱟᱨᱦᱚᱸ ᱫᱚᱥᱨᱟ ᱟᱨᱦᱚᱸ ᱵᱚᱱ ᱧᱟᱯᱟᱢᱚᱜᱼᱟ ᱱᱟᱦᱟᱜ᱾ ᱟᱨ ᱢᱟ ᱛᱮᱦᱮᱧ ᱫᱚ ᱱᱤᱝᱠᱟ ᱜᱮ ᱟᱯᱮ ᱛᱟᱞᱟᱨᱮ ᱜᱟᱞᱢᱟᱨᱟᱣ ᱥᱟᱱᱟ ᱠᱤᱫᱤᱧᱟ᱾ ᱟᱨ ᱢᱟ ᱡᱚᱛᱚ ᱠᱚ ᱤᱥᱚᱨ ᱵᱟᱵᱟ ᱜᱚᱲᱚ ᱟᱨᱮ ᱵᱷᱚᱨ ᱯᱮ ᱢᱟ᱾ ᱢᱟ ᱡᱚᱛᱚ ᱠᱚ ᱡᱚᱭ ᱢᱟᱹᱥᱤ᱾